ᱟᱨ ᱱᱤᱛᱚᱜ ᱫᱚ ᱚᱲᱟᱜ ᱨᱮᱜᱮ ᱢᱮᱱᱟᱜ ᱞᱮᱭᱟ ᱜᱟᱛᱮ ᱠᱚ᱾ ᱱᱚᱜᱼᱚᱭ ᱵᱤᱴᱤ ᱛᱮᱦᱮᱧ ᱦᱚᱞᱟ ᱢᱟᱦᱫᱮᱨ ᱠᱷᱚᱡ ᱫᱚ ᱞᱚᱞᱚ ᱧᱚᱜᱚᱜ ᱠᱟᱱᱟ, ᱢᱤᱫ ᱨᱚᱜᱚᱲ ᱜᱷᱟᱹᱲᱤ ᱜᱷᱟᱹᱲᱤ ᱛᱮ ᱨᱩᱣᱟᱹᱜᱼᱟ ᱜᱟᱛᱮ ᱠᱚ᱾ ᱟᱨ ᱠᱷᱟᱡ ᱟᱫᱚᱢ ᱥᱮᱫ ᱥᱤᱛᱩᱝ ᱫᱟ, ᱟᱫᱚᱢ ᱥᱮᱫ ᱫᱟᱨᱮ ᱛᱮ ᱠᱷᱟᱱ ᱠᱷᱟᱱ ᱧᱮᱞᱚᱜ ᱠᱟᱱᱟ᱾ ᱦᱮᱸ, ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱢᱮᱱᱟᱜ ᱞᱮᱭᱟ, ᱵᱟᱞᱮ ᱨᱩᱣᱟᱹᱲ ᱠᱟᱱᱟ᱾ ᱟᱨ ᱟᱞᱮ ᱫᱚ ᱵᱟᱨ ᱫᱤᱱ ᱢᱩᱪᱟᱹᱫ ᱯᱟᱨᱚᱢ ᱠᱟᱛᱮ ᱞᱮ ᱦᱮᱡ ᱠᱟᱱᱟ᱾ ᱟᱨ ᱟᱛᱳ ᱥᱮᱫ ᱨᱮᱫᱚ ᱵᱷᱤᱰᱤᱭᱳ ᱠᱚᱦᱚᱸ ᱟᱯᱞᱳᱰ ᱵᱟᱝ ᱦᱩᱭ ᱫᱟᱲᱮᱭᱟᱜ ᱠᱟᱱᱟ ᱜᱟᱛᱮ ᱠᱚ, ᱪᱮᱫ ᱠᱚ ᱢᱮᱛᱟᱜᱼᱟ, ᱵᱟᱝ, ᱱᱮᱴᱣᱟᱨᱠ ᱚᱱᱠᱟ ᱵᱟᱝ ᱛᱟᱦᱮᱱ ᱠᱟᱱᱟ᱾ ᱟᱨ ᱱᱤᱛᱚᱜ ᱫᱚ ᱱᱚᱸᱰᱮ ᱜᱮ ᱢᱮᱱᱟᱜ ᱞᱮᱭᱟ, ᱟᱞᱮ ᱚᱲᱟᱜ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱪᱮᱫ ᱠᱚᱪᱚ ᱚᱱᱮ ᱚᱱᱠᱟ ᱜᱮ ᱠᱟᱹᱢᱤ ᱵᱟᱲᱟᱭ ᱦᱩᱭᱩᱜ ᱠᱟᱱᱟ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱤᱧ ᱟᱥᱟᱧ ᱫᱚ ᱡᱟᱹᱨᱩᱲ ᱯᱮ ᱧᱮᱞᱟ ᱟᱨ ᱯᱮ ᱠᱩᱥᱤᱭᱟᱜᱼᱟ᱾ ᱟᱨ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ, ᱫᱟᱭᱟ ᱠᱟᱛᱮ ᱥᱟᱵᱥᱠᱨᱟᱭᱤᱵ ᱠᱟᱜ ᱯᱮ ᱟᱨ ᱪᱮᱱᱮᱞ ᱦᱚᱸ ᱥᱮᱭᱟᱨ ᱯᱮ ᱟᱨ ᱞᱟᱭᱤᱠ ᱠᱚᱢᱮᱱᱴ ᱯᱮ᱾ ᱟᱨ ᱟᱞᱮ ᱫᱚᱞᱮ ᱦᱮᱡ ᱠᱟᱱᱟ ᱱᱤᱛᱚᱜ, ᱟᱞᱮ ᱚᱲᱟᱜ ᱨᱮ ᱢᱮᱱᱟᱜ ᱞᱮᱭᱟ ᱜᱟᱛᱮ ᱠᱚ᱾ ᱟᱨ ᱛᱮᱦᱮᱧ ᱫᱚᱠᱤᱱ ᱪᱟᱞᱟᱣ ᱠᱟᱱᱟ ᱵᱟᱹᱵᱩ, ᱤᱧ ᱵᱚᱭᱦᱟ ᱠᱟᱹᱴᱤᱡ ᱠᱚᱲᱟ ᱟᱨ ᱵᱟᱹᱵᱩ ᱟᱡ ᱯᱟᱯᱟ ᱠᱤᱱ ᱪᱟᱞᱟᱣ ᱠᱟᱱᱟ ᱦᱟᱸᱰᱮ ᱟᱞᱮ ᱚᱲᱟᱜ ᱛᱮ, ᱡᱟᱶᱟᱭ ᱚᱲᱟᱜ ᱢᱚᱛᱞᱚᱵ, ᱦᱟᱸᱰᱮ ᱠᱤᱱ ᱪᱟᱞᱟᱣ ᱮᱱᱟ᱾ ᱚᱸᱰᱮ ᱦᱚᱸ ᱦᱤᱨᱤ ᱟᱹᱜᱩ ᱡᱟᱹᱨᱩᱲ ᱠᱟᱱᱟ, ᱡᱚᱛᱚ ᱦᱚᱲ ᱫᱚ ᱵᱟᱞᱮ ᱥᱮᱱ ᱫᱟᱲᱮᱭᱟᱜ ᱠᱟᱱᱟ᱾ ᱵᱤᱴᱤ ᱟᱥᱚᱞ ᱢᱤᱫ ᱜᱷᱟᱹᱲᱤ ᱜᱷᱟᱹᱲᱤ ᱛᱮ ᱨᱩᱣᱟᱹ ᱧᱚᱜᱚᱜ ᱛᱟᱞᱮᱭᱟ ᱛᱚ, ᱚᱱᱟᱛᱮ ᱵᱟᱞᱮ ᱪᱟᱞᱟᱜ ᱠᱟᱱᱟ᱾ ᱟᱫᱚ ᱚᱸᱰᱮ ᱠᱤᱱ ᱪᱟᱞᱟᱜᱼᱟ ᱟᱨ ᱞᱮᱯᱴᱚᱯ ᱠᱚᱞᱮ ᱵᱟᱹᱜᱤ ᱦᱚᱴᱚ ᱠᱟᱫᱟ, ᱚᱱᱟᱭ ᱟᱹᱜᱩᱭᱟ ᱟᱨ ᱱᱚᱸᱰᱮ ᱠᱷᱚᱡ ᱜᱮ ᱨᱩᱣᱟᱹᱲᱟ, ᱪᱷᱩᱴᱤ ᱪᱟᱵᱟᱜ ᱠᱟᱱ ᱛᱟᱭᱟ᱾ ᱟᱫᱚ ᱚᱱᱟᱛᱮ ᱟᱨ ᱦᱟᱹᱱᱤ ᱤᱧ ᱜᱚᱜᱚ ᱫᱟᱜ ᱮ ᱟᱹᱜᱩᱭᱫᱟ ᱪᱟᱯᱟᱠᱚᱞ ᱠᱷᱚᱡ, ᱦᱮᱨᱢᱮ ᱟᱹᱜᱩᱭᱫᱟᱭ᱾ ᱟᱨ ᱚᱱᱟ ᱫᱚ ᱟᱞᱮ ᱚᱲᱟᱜ ᱠᱟᱱᱟ ᱜᱟᱛᱮ ᱠᱚ, ᱚᱱᱮ ᱚᱱᱠᱟ ᱛᱮᱞᱮ᱾ ᱟᱨ ᱢᱮᱱᱰᱮ ᱜᱤᱫᱽᱨᱟᱹ ᱠᱚ ᱦᱮᱡ ᱵᱟᱲᱟ ᱠᱟᱱᱟ ᱱᱤᱠᱟᱹᱱ ᱛᱮ ᱨᱮ᱾ ᱢᱤᱫ ᱱᱟᱠᱷᱟ ᱥᱤᱛᱩᱝ ᱥᱤᱛᱩᱝ ᱟᱛᱮ ᱢᱚᱡᱽ ᱛᱮ ᱵᱟᱝ ᱧᱮᱞᱚᱜ ᱠᱟᱱᱟ᱾ ᱟᱨ ᱵᱤᱴᱤ ᱪᱮᱫ ᱪᱚᱭ ᱮᱢ ᱠᱟᱫᱟ? ᱟᱨ ᱚᱠᱚᱭ ᱴᱷᱮᱡ ᱜᱮ ᱵᱟᱭ ᱜᱟᱛᱮᱜ ᱠᱟᱱᱟ, ᱚᱠᱚᱭ ᱴᱷᱮᱡ ᱜᱮ ᱵᱟᱭ ᱦᱮᱣᱟᱜ ᱠᱟᱱᱟ, ᱠᱷᱟᱹᱞᱤ ᱤᱧ ᱴᱷᱮᱡ ᱜᱮ ᱛᱟᱦᱮᱱ ᱠᱟᱱᱟ᱾ ᱮ ᱵᱤᱴᱤ, ᱤᱫᱷᱟᱨ ᱫᱮᱠᱷᱚ, ᱤᱫᱷᱟᱨ ᱫᱮᱠᱷᱚ᱾ ᱟᱨ ᱱᱤᱭᱟᱹ ᱫᱚ ᱟᱞᱮ ᱚᱲᱟᱜ ᱯᱷᱮᱰ ᱨᱮ ᱢᱟᱫ ᱫᱟᱨᱮ ᱦᱮᱱᱟᱜ ᱜᱟᱛᱮ ᱠᱚ, ᱚᱱᱮ ᱪᱟᱵᱟᱭᱮᱱᱟ, ᱚᱱᱟ ᱪᱟᱵᱟᱜ ᱠᱟᱱᱟ, ᱢᱚᱛᱞᱚᱵ ᱤᱭᱟᱹᱜ ᱠᱟᱱᱟ, ᱢᱟᱨᱟᱜ ᱠᱟᱱᱟ ᱦᱟᱸᱜ, ᱮᱦᱚᱵ ᱠᱷᱚᱱ ᱠᱷᱟᱹᱪᱞᱟᱹᱜ ᱠᱚ ᱫᱚᱦᱚ ᱵᱟᱲᱟ ᱠᱟᱜᱼᱟ, ᱱᱟᱦᱮᱞ ᱠᱚ, ᱚᱱᱮ ᱚᱱᱠᱟ᱾ ᱴᱷᱤᱠ ᱜᱮᱭᱟ ᱛᱚᱵᱮ ᱜᱟᱛᱮ ᱠᱚ᱾ ᱨᱟᱦᱮᱲ ᱛᱤᱠᱤ ᱠᱟᱱᱟ ᱜᱟᱛᱮ ᱠᱚ, ᱧᱮᱞ ᱯᱮ᱾ ᱨᱟᱦᱮᱲ ᱛᱤᱠᱤ ᱪᱤᱨᱩᱰᱤ ᱤᱧ ᱢᱟᱢᱟ ᱛᱟᱠᱚ ᱴᱷᱮᱡ ᱠᱷᱚᱡ ᱠᱤᱱ ᱟᱹᱜᱩ ᱛᱚᱨᱟ ᱠᱮᱫᱟ, ᱤᱧ ᱜᱚᱜᱚ ᱛᱟᱹᱠᱤᱱ᱾ ᱱᱚᱣᱟ ᱫᱚ ᱱᱚᱣᱟ ᱢᱟᱢᱟ ᱛᱟᱠᱚ ᱴᱷᱮᱡ ᱠᱷᱚᱡ ᱠᱤᱱ ᱟᱹᱜᱩ ᱟᱠᱟᱫ ᱛᱚ᱾ ᱦᱚᱞᱟ ᱠᱤᱱ ᱟᱹᱜᱩ ᱛᱚᱨᱟ ᱟᱠᱟᱫ ᱤᱧ ᱢᱟ ᱛᱟᱠᱚ ᱴᱷᱮᱡ ᱠᱷᱚᱡ ᱜᱟᱛᱮ ᱠᱚ᱾ ᱟᱨ ᱱᱚᱸᱰᱮ ᱫᱚ ᱫᱟᱠᱟ ᱩᱛᱩ ᱵᱟᱲᱟᱭᱟᱞᱮ᱾ ᱱᱚᱣᱟ ᱫᱚ ᱟᱨ ᱚᱱᱟ ᱫᱚ ᱪᱮᱫ ᱠᱟᱱᱟ ᱚᱱᱮ ᱥᱟᱹᱲᱤᱢ ᱨᱮ? ᱤᱭᱟᱹ ᱤᱛᱟᱹ᱾ ᱚᱸᱰᱮ ᱩᱛᱩ ᱡᱤᱱᱤᱥᱮ ᱜᱮᱫ ᱠᱟᱜ ᱤᱧ ᱜᱚᱜᱚ᱾ ᱟᱨ ᱱᱩᱭ ᱫᱚ ᱪᱮᱫᱟᱜ ᱮᱢ ᱯᱷᱟᱲᱟᱭᱮᱫᱟ ᱵᱮᱴᱟ? ᱱᱚᱜᱼᱚᱭ ᱚᱲᱟᱜ ᱞᱮ ᱦᱮᱡ ᱠᱟᱱᱟ, ᱪᱮᱫ ᱞᱮᱠᱟ ᱧᱮᱞᱚᱜ ᱠᱟᱱᱟ ᱜᱟᱛᱮ ᱠᱚ, ᱧᱮᱞᱮ ᱯᱮ ᱜᱟᱹᱫᱲᱩᱢ᱾ ᱟᱨ ᱱᱚᱣᱟ ᱫᱚ ᱢᱤᱫ ᱫᱤᱱᱚᱜ ᱵᱟᱨᱛᱷᱰᱮ ᱞᱮ ᱢᱟᱱᱟᱣ ᱞᱮᱫᱟ, ᱚᱱᱟ ᱨᱮᱱᱟᱜ ᱠᱟᱱᱟ᱾ ᱟᱨ ᱚᱱᱟ ᱫᱚ ᱟᱞᱮ ᱚᱲᱟᱜ ᱠᱟᱱᱟ ᱜᱟᱛᱮ ᱠᱚ, ᱟᱹᱛᱩ ᱨᱮᱱᱟᱜ ᱟᱞᱮ ᱚᱲᱟᱜ᱾ ᱦᱮᱸ, ᱟᱞᱮ ᱚᱲᱟᱜ ᱠᱟᱱᱟ ᱚᱱᱟ ᱫᱚ ᱜᱟᱛᱮ ᱠᱚ᱾ ᱚᱲᱟᱜ ᱨᱮ ᱢᱮᱱᱟᱜ ᱞᱮᱭᱟ ᱜᱟᱛᱮ ᱠᱚ᱾ ᱱᱚᱜᱼᱚᱭ ᱵᱤᱴᱤ ᱧᱮᱞᱮ ᱢᱮ, ᱨᱩᱣᱟᱹ ᱜᱮ ᱵᱟᱝ ᱪᱟᱵᱟᱜ ᱠᱟᱱ ᱛᱟᱭᱟ ᱵᱤᱴᱤᱭᱟᱜ, ᱠᱷᱟᱹᱞᱤ ᱢᱟᱸᱫᱟᱜ ᱠᱟᱱᱟ, ᱠᱷᱟᱱ ᱫᱚ ᱞᱚᱞᱚᱜ ᱠᱟᱱᱟ᱾ ᱢᱮᱞᱮᱨᱤᱭᱟᱹ ᱠᱚᱨᱮ ᱯᱟᱹᱴᱤ ᱟᱹᱜᱩ ᱦᱚᱪᱚ ᱠᱟᱫᱮᱭᱟ, ᱚᱱᱮ ᱚᱱᱠᱟ᱾ ᱟᱨ ᱱᱤᱛᱚᱜ ᱫᱚ ᱟᱞᱮ ᱫᱚ ᱱᱚᱰᱮ ᱢᱮᱱᱟᱜ ᱞᱮᱭᱟ᱾ ᱛᱤᱦᱤᱧ ᱫᱚ ᱟᱭᱳ ᱵᱟᱵᱟ ᱛᱷᱤᱨ ᱵᱟᱭ ᱛᱷᱤᱨᱚᱜᱼᱟ, ᱵᱟᱭ ᱵᱷᱤᱰᱤᱭᱳ ᱥᱩᱴ ᱦᱚᱪᱚᱣᱟᱹᱧᱟ᱾ ᱵᱷᱟᱹᱨᱭᱟᱹ ᱟᱹᱜᱩᱭᱮᱫ ᱠᱟᱱᱟ, ᱧᱮᱞᱮ ᱢᱮᱥᱮ᱾ ᱚᱪᱚᱜ ᱢᱮ, ᱚᱪᱚᱜ ᱢᱮ ᱵᱮᱴᱟ, ᱟᱢ ᱵᱷᱟᱹᱨᱭᱟᱹ ᱟᱹᱜᱩᱭ ᱢᱮ ᱫᱩ, ᱛᱩᱢ ᱵᱷᱤ ᱡᱟओ, ᱮᱥᱮ ᱠᱟᱨᱠᱮ ᱞᱮ ᱟ᱾ ᱫᱮᱠᱷᱚ ᱱᱟ, ᱦᱟᱱᱮ, ᱦᱟᱱᱮ ᱯᱚᱱᱫᱤ ᱤᱭᱟᱹ ᱢᱮ ᱱᱤ᱾ ᱤᱭᱟᱹ ᱛᱚ ᱡᱤᱞ ᱜᱮᱭᱟ᱾ ᱚᱱᱟ ᱛᱟᱨ ᱨᱮ ᱤᱭᱟᱹᱣ ᱠᱟᱱ ᱛᱟᱦᱮᱸᱫ᱾ ᱱᱚᱜᱼᱚ ᱱᱚᱣᱟ ᱛᱟᱨ ᱫᱚ ᱤᱭᱟᱹ ᱠᱟᱜ ᱦᱩᱭᱩᱜᱼᱟ, ᱨᱟᱲᱟ ᱠᱟᱜ ᱦᱩᱭᱩᱜᱼᱟ ᱱᱤᱛᱚᱜ ᱫᱚ᱾ ᱦᱟᱸᱰᱮ ᱠᱷᱚᱡ ᱜᱮ ᱨᱟᱲᱟ ᱠᱟᱜ ᱦᱩᱭᱩᱜᱼᱟ, ᱛᱟᱭᱱᱚᱢ ᱛᱮ ᱛᱚᱞ ᱦᱩᱭᱩᱜᱼᱟ ᱱᱟᱦᱟᱜ, ᱟᱨ ᱵᱟᱠᱷᱟᱡ ᱫᱚ ᱠᱩᱥᱱᱤᱭᱟᱹ ᱩᱥᱩᱞ ᱦᱩᱭᱩᱜᱼᱟ᱾ ᱨᱟᱲᱟ ᱦᱟᱛᱟᱲ ᱠᱟᱜ ᱦᱩᱭᱩᱜᱼᱟ, ᱮ ᱯᱚᱱ ᱨᱟᱲᱟ ᱠᱟᱜ ᱢᱮ ᱱᱤᱛᱚᱜ, ᱛᱟᱭᱱᱚᱢ ᱛᱮ ᱱᱟᱦᱟᱜ ᱵᱚᱱ ᱞᱟᱜᱟᱣᱟ᱾ देखो वहाँ राड़ा कर रही है नानी। ᱟᱨ ᱱᱚᱛᱮ ᱫᱚ ᱱᱩᱠᱩ ᱜᱤᱫᱽᱨᱟᱹ᱾ ᱵᱟᱹᱵᱩ ᱪᱮᱫ ᱞᱮᱠᱟ ᱢᱟᱹᱭ ᱞᱟᱹᱴᱩ ᱠᱟᱱ ᱛᱟᱞᱮᱭᱟ ᱜᱟᱛᱮ ᱠᱚ, ᱧᱮᱞ ᱠᱚᱯᱮ᱾ ᱟᱨ ᱱᱩᱭᱴᱟᱜ ᱫᱚ ᱟᱹᱱᱩ ᱫᱤᱫᱤ ᱠᱟᱱᱟᱭ, ᱦᱟᱝ? ᱟᱹᱱᱩ ᱫᱤᱫᱤ, ᱦᱮᱸ᱾ ᱟᱨ ᱱᱩᱭᱴᱟᱜ ᱫᱚ ᱯᱤᱠᱩ ᱫᱤᱫᱤ ᱠᱟᱱᱟᱭ᱾ ᱟᱨ ᱱᱚᱰᱮ ᱫᱚ ᱟᱢᱟᱱ ᱠᱟᱱᱟᱭ᱾ ᱟᱨ ᱱᱩᱭ ᱫᱚ ᱤᱧ ᱨᱮᱱ ᱵᱮᱴᱟ᱾ ᱱᱚᱰᱮ ᱚᱲᱟᱜ ᱨᱮ ᱦᱮᱡ ᱠᱟᱛᱮ ᱧᱮᱞᱮ ᱯᱮ ᱜᱟᱛᱮ ᱠᱚ, ᱥᱩᱱᱩᱢ ᱠᱚ ᱡᱚᱨᱚ ᱮᱦᱚᱵ ᱮᱱ ᱛᱟᱭᱟ᱾ ᱪᱮᱫ ᱞᱮᱠᱟ ᱞᱟᱹᱴᱩ ᱪᱟᱵᱟᱭᱮᱱ ᱛᱤᱧᱟ ᱜᱟᱛᱮ ᱠᱚ, ᱧᱮᱞᱮ ᱯᱮ ᱫᱚ ᱯᱩᱨᱟᱹ ᱢᱚᱥᱛᱤᱭᱮᱫᱟ᱾ ᱟᱨ ᱱᱚᱣᱟ ᱫᱚ ᱤᱧ ᱵᱟᱵᱟ ᱦᱩᱲᱩᱭ ᱟᱹᱜᱩᱭᱮᱫᱟ, ᱟᱡ ᱢᱚᱛᱚ ᱛᱮ ᱵᱷᱟᱹᱨᱭᱟᱹ ᱟᱹᱜᱩᱭᱮᱫᱟ ᱜᱟᱛᱮ ᱠᱚ᱾ ᱵᱟᱹᱵᱩ ᱟᱡ ᱢᱟᱢᱟ ᱛᱟᱹᱠᱤᱱ ᱟᱨ ᱟᱡ ᱵᱟᱵᱟ ᱛᱟᱹᱠᱤᱱ ᱫᱚᱠᱤᱱ ᱪᱟᱞᱟᱣ ᱠᱟᱱᱟ ᱦᱟᱸᱰᱮ ᱟᱞᱮ ᱚᱲᱟᱜ ᱛᱮ, ᱡᱟᱶᱟᱭ ᱚᱲᱟᱜ ᱛᱮ᱾ ᱟᱨ ᱱᱚᱰᱮ ᱜᱮᱢᱮᱨ ᱚᱱᱠᱟ ᱧᱮᱞᱚᱜ ᱠᱟᱱᱟ᱾ ᱱᱚᱛᱮ ᱫᱚ ᱯᱩᱨᱟᱹ ᱥᱤᱛᱩᱝ ᱠᱟᱜᱼᱟ ᱛᱮᱦᱮᱧ ᱫᱚ ᱜᱟᱛᱮ ᱠᱚ᱾ ᱟᱨ ᱚᱲᱟᱜ ᱨᱮ ᱦᱮᱡ ᱠᱟᱛᱮ ᱦᱚᱸᱜᱼᱚ ᱱᱚᱝᱠᱟ ᱵᱤᱴᱤ ᱟᱥᱮᱱ ᱦᱚᱪᱚᱜ ᱠᱟᱱᱟ ᱜᱟᱛᱮ ᱠᱚ, ᱧᱮᱞ ᱫᱟᱲᱮᱭᱟᱭᱟ ᱯᱮ᱾ ᱚᱸᱰᱮ ᱦᱚᱸᱜᱼᱚᱭ ᱟᱥᱮᱱ ᱦᱚᱪᱚᱜ ᱠᱟᱱᱟ ᱯᱩᱨᱟᱹ ᱞᱚᱥᱚᱫ᱾ ᱟᱨ ᱩᱱᱠᱩ ᱫᱟᱨᱮ ᱨᱮ ᱜᱤᱫᱽᱨᱟᱹ ᱠᱚ ᱫᱮᱡ ᱵᱟᱲᱟ ᱠᱟᱱᱟ, ᱧᱮᱞ ᱠᱚᱯᱮ ᱟᱯᱮ ᱫᱚ᱾ ᱚᱸᱰᱮ ᱛᱤᱧ ᱵᱟᱹᱵᱩ ᱯᱩᱨᱟᱹ ᱦᱮᱡ ᱠᱟᱛᱮ ᱯᱩᱨᱟᱹ ᱜᱟᱛᱮ ᱵᱟᱲᱟᱭ ᱠᱟᱱᱟ ᱜᱟᱛᱮ ᱠᱚ᱾ ᱚᱸᱰᱮ ᱛᱤᱧ ᱵᱟᱹᱵᱩ ᱱᱚᱜᱼᱚᱭ ᱧᱮᱞᱮ ᱯᱮ᱾ ᱟᱨ ᱫᱟᱨᱮ ᱨᱮᱠᱚ ᱫᱮᱡ ᱵᱟᱲᱟ ᱠᱟᱱᱟ ᱱᱩᱠᱩ ᱜᱤᱫᱽᱨᱟᱹ, ᱩᱱᱠᱩ ᱧᱮᱞ ᱠᱚᱯᱮ ᱫᱟᱨᱮ ᱨᱮᱠᱚ ᱫᱮᱡ ᱵᱟᱲᱟ᱾ हम भी चल सकते हैं मम्मी, हम भी चल सकते हैं। ᱦᱮᱸ? ᱫᱟᱨᱮ ᱨᱮᱠᱚ ᱫᱮᱡ ᱵᱟᱲᱟ᱾ ᱟᱨ ᱫᱤᱱ ᱢᱟ ᱱᱚᱜᱼᱚ ᱱᱚᱝᱠᱟᱧ ᱟᱥᱮᱱ ᱵᱟᱲᱟᱭᱮᱫᱮ ᱠᱟᱱᱟ ᱵᱤᱴᱤ ᱫᱚ, ᱱᱚᱝᱠᱟ ᱠᱷᱟᱹᱞᱤ ᱚᱱᱠᱟᱧ ᱟᱥᱮᱱ ᱵᱟᱲᱟᱭᱮᱫᱮᱭᱟ ᱟᱨ ᱚᱠᱚᱭ ᱴᱷᱮᱡ ᱦᱚᱸ ᱵᱟᱭ ᱛᱷᱤᱨᱚᱜ ᱠᱟᱱᱟ᱾ ᱠᱷᱟᱹᱴᱮ ᱨᱟᱜ ᱵᱟᱲᱟᱭᱮᱫᱟ᱾ ᱟᱨ ᱱᱚᱣᱟ ᱫᱚ ᱛᱚᱯᱟ ᱠᱟᱱᱟ ᱟᱞᱮ ᱚᱲᱟᱜ ᱯᱷᱮᱰ ᱨᱮ᱾ ᱟᱨ ᱯᱩᱨᱟᱹ ᱜᱟᱛᱮ ᱠᱚ ᱯᱩᱨᱟᱹ ᱚᱱᱠᱟ ᱵᱟᱲᱟᱭᱮᱫᱮ ᱠᱟᱹᱱᱟᱹᱧ ᱮᱠᱫᱚᱢ ᱥᱮ᱾ ᱟᱨ ᱤᱧ ᱴᱷᱮᱡ ᱜᱮ ᱛᱟᱦᱮᱱ ᱠᱟᱱᱟᱭ᱾ ᱱᱚᱜᱼᱚᱭ ᱧᱮᱞᱮ ᱯᱮ, ᱫᱷᱩᱲᱤ ᱜᱟᱹᱫᱩᱡ ᱫᱟᱭ, ᱧᱮᱞᱮ ᱯᱮ, ᱱᱚᱜᱼᱚᱭ ᱧᱮᱞᱮ ᱯᱮ᱾ ᱫᱷᱩᱲᱤ ᱜᱟᱹᱫᱩᱡ ᱫᱟᱭ, ᱮᱠᱫᱚᱢ ᱯᱩᱨᱟᱹ ᱢᱚᱡᱟᱭ ᱦᱟᱛᱟᱣ ᱫᱟ ᱫᱷᱩᱲᱤ ᱨᱮᱭᱟᱜ᱾ ᱱᱚᱜᱼᱚᱭ ᱧᱮᱞᱮ ᱯᱮ᱾ ᱪᱮᱫ ᱞᱮᱠᱟᱭ ᱫᱟᱭ, ᱧᱮᱞᱮ ᱯᱮ, ᱧᱮᱞᱮ ᱯᱮ ᱜᱟᱛᱮ ᱠᱚ, ᱧᱮᱞᱮ ᱟᱭ ᱫᱮᱠᱷᱮ, ᱟᱭ ᱫᱮᱠᱷᱮ ᱪᱮᱫ ᱞᱮᱠᱟ ᱚᱴᱟᱝ ᱫᱟᱭ, ᱪᱟᱣᱞᱮᱢ ᱚᱴᱟᱝ ᱫᱟ? ᱮᱭ, ᱜᱩᱨᱤᱡ ᱠᱚ ᱥᱟᱵ ᱠᱮᱫᱟᱭᱟ, ᱨᱚᱦᱚᱲ ᱜᱮᱭᱟ᱾ ᱟᱫᱚ ᱴᱷᱤᱠ ᱜᱮᱭᱟ, ᱪᱚᱞᱚ᱾ ᱨᱚᱦᱚᱲ ᱜᱮᱭᱟ, ᱨᱩᱢᱵᱽᱲᱩ ᱜᱩᱨᱤᱡ ᱠᱟᱱᱟ᱾ ᱚᱱᱮ ᱚᱱᱠᱟᱭ ᱚᱴᱟᱝ ᱫᱟ ᱜᱟᱛᱮ ᱠᱚ, ᱧᱮᱞᱮ ᱯᱮ᱾ ᱮᱭ, ᱥᱤᱨᱵᱟᱹᱜ ᱟᱢ ᱵᱤᱴᱤ᱾ ᱪᱚᱞᱚ᱾ ᱯᱩᱨᱟᱹ ᱠᱷᱟᱹᱞᱤ ᱫᱤᱱ ᱢᱟᱱ ᱤᱧ ᱫᱚ ᱱᱩᱭ ᱜᱤᱧ ᱦᱮᱸ ᱵᱟᱲᱟᱭᱮᱫᱮ ᱠᱟᱱᱟ, ᱱᱩᱭ ᱯᱤᱪᱷᱮ ᱨᱮᱜᱤᱧ ᱛᱟᱦᱮᱱ ᱠᱟᱱᱟ ᱤᱧ ᱫᱚ ᱫᱤᱱ ᱢᱟᱱ᱾ ᱥᱮᱛᱟᱜ ᱦᱚᱸ ᱦᱮᱣ ᱠᱟᱹᱭᱟᱹᱧ, ᱚᱠᱚᱭ ᱴᱷᱮᱡ ᱦᱚᱸ ᱵᱟᱭ ᱦᱚᱦᱚ, ᱫᱟᱠᱟ ᱡᱚᱢ ᱦᱚᱸ ᱦᱮᱣ ᱠᱟᱛᱮ ᱤᱧ ᱡᱚᱢ ᱫᱟ, ᱵᱷᱤᱰᱤᱭᱳ ᱦᱚᱸ ᱵᱟᱹᱧ ᱥᱩᱴ ᱫᱟᱲᱮᱭᱟᱜ ᱠᱟᱱᱟ᱾ ᱟᱨ ᱱᱚᱜᱼᱚᱭ ᱧᱮᱞᱮ ᱛᱤᱧ ᱯᱮ ᱠᱚᱲᱟ ᱪᱮᱫ ᱞᱮᱠᱟ, ᱟᱨ ᱱᱩᱭ ᱫᱚ ᱤᱧ ᱤᱭᱟᱹ ᱪᱮᱫ ᱠᱚ ᱢᱮᱛᱟᱜᱼᱟ, ᱤᱧ ᱥᱮᱧ ᱞᱟᱹᱜᱩ ᱨᱮᱱ ᱠᱩᱲᱤ ᱨᱮᱱ ᱜᱤᱫᱽᱨᱟᱹ ᱠᱟᱱᱟᱭ ᱩᱱᱤ ᱫᱚ᱾ ᱟᱨ ᱦᱟᱱᱛᱮ ᱫᱚ ᱜᱟᱹᱰᱭᱟᱹ ᱦᱮᱱᱟᱜ ᱜᱟᱛᱮ ᱠᱚ, ᱚᱱᱟ ᱜᱟᱡᱟᱲ ᱥᱮᱫ ᱧᱮᱞᱚᱜ ᱠᱟᱱᱟ, ᱚᱱᱛᱮ ᱫᱚ ᱜᱟᱹᱰᱭᱟᱹ ᱦᱮᱱᱟᱜ, ᱚᱱᱟ ᱜᱟᱡᱟᱲ ᱧᱮᱞᱚᱜ ᱠᱟᱱᱟ, ᱚᱱᱛᱮ ᱫᱚ ᱜᱟᱹᱰᱭᱟᱹ ᱢᱮᱱᱟᱜᱼᱟ᱾ ᱟᱨ ᱦᱚᱸᱜᱼᱚ ᱱᱚᱝᱠᱟ ᱦᱚᱸ, ᱱᱚᱜᱼᱚᱭ ᱧᱮᱞᱮ ᱯᱮ, ᱦᱚᱸᱜᱼᱚ ᱱᱚᱝᱠᱟ ᱤᱧ ᱫᱚᱧ ᱜᱩᱯᱤ ᱵᱟᱲᱟᱭᱮᱫᱮ ᱠᱟᱱᱟ᱾ ᱫᱤᱱ ᱵᱷᱳᱨ ᱤᱧ ᱜᱩᱯᱤ ᱵᱟᱲᱟᱭᱟ, ᱫᱤᱱ ᱵᱷᱳᱨ ᱠᱷᱟᱹᱞᱤ ᱱᱩᱭ ᱯᱤᱪᱷᱮ ᱵᱤᱴᱤ᱾ ᱦᱮᱣ ᱠᱟᱹᱭᱟᱹᱧ ᱭᱟ ᱛᱚᱧ ᱤᱭᱟᱹᱭᱟ, ᱟᱥᱮᱱ ᱵᱟᱲᱟᱭᱟᱹᱧ ᱱᱚᱜᱼᱚ ᱱᱚᱝᱠᱟ᱾ ᱜᱟᱛᱮ ᱠᱚ ᱚᱲᱟᱜ ᱨᱮ ᱢᱮᱱᱟᱜ ᱞᱮ ᱛᱮ ᱛᱤᱱᱟᱹᱜ ᱫᱤᱱ ᱪᱚ ᱱᱟᱦᱟᱜ ᱞᱮ ᱪᱟᱞᱟᱜ ᱛᱟᱦᱮᱱ᱾ ᱟᱨ ᱱᱩᱭ ᱟᱡ ᱯᱟᱯᱟ ᱦᱚᱸ ᱱᱟᱦᱟᱜ ᱪᱷᱩᱴᱤ ᱥᱮ ᱨᱩᱣᱟᱹᱲ ᱠᱟᱱᱟᱭ ᱦᱟᱸᱜ, ᱛᱮᱦᱮᱧ ᱦᱟᱸᱜ ᱚᱲᱟᱜ ᱮ ᱪᱟᱞᱟᱣ ᱠᱟᱱᱟ᱾ ᱟᱨ ᱧᱟᱯᱟᱢ ᱦᱤᱡᱩᱜ ᱮ ᱪᱟᱞᱟᱣ ᱮᱱᱟ ᱵᱚᱞᱮ᱾ ᱮ ᱵᱤᱴᱤ, ᱨᱩᱠᱩ᱾ चलो, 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 चलो। पूरा कचरा कचरा हो गया है। ᱛᱮᱦᱮᱧ ᱚᱲᱟᱜ ᱮ ᱪᱟᱞᱟᱣ ᱮᱱᱟ ᱠᱤᱱ ᱧᱟᱯᱟᱢ ᱦᱤᱡᱩᱜ ᱵᱚᱞᱮ᱾ ᱢᱟ ᱛᱟᱹᱠᱤᱱ ᱠᱤᱱ ᱪᱟᱞᱟᱜᱼᱟ, ᱤᱧ ᱵᱚᱭᱦᱟ ᱠᱟᱹᱴᱤᱡ ᱠᱚᱲᱟ ᱛᱟᱹᱠᱤᱱ ᱠᱤᱱ ᱪᱟᱞᱟᱣ ᱮᱱᱟ᱾ ᱪᱟᱞᱟᱜ ᱟᱹᱠᱤᱱ ᱟᱨ ᱠᱤᱱ ᱦᱤᱡᱩᱜᱼᱟ᱾ ᱟᱨ ᱞᱮᱯᱴᱚᱯ ᱠᱚᱞᱮ ᱵᱟᱹᱜᱤ ᱦᱚᱴᱚ ᱠᱟᱫᱟ, ᱚᱱᱟ ᱠᱚ ᱟᱹᱜᱩ᱾ ᱟᱨ ᱵᱟᱵᱟ ᱵᱟᱨ ᱵᱟᱨ ᱪᱷᱩᱴᱤ ᱵᱟᱭ ᱦᱤᱡᱩᱜᱼᱟ, ᱟᱫᱚ ᱚᱱᱟ ᱤᱭᱟᱹᱛᱮ ᱢᱮᱱᱫᱟ, "ᱪᱚᱞᱚ ᱛᱚᱵᱮ ᱡᱚᱛᱚ ᱦᱚᱲ ᱵᱚᱱ ᱪᱟᱞᱟᱣ ᱫᱟᱲᱮᱭᱟᱜ ᱠᱟᱱᱟ, ᱤᱧ ᱢᱚᱛᱚᱧ ᱧᱟᱯᱟᱢ ᱟᱹᱜᱩ ᱞᱮᱠᱚ ᱠᱟᱱᱟ᱾" ᱚᱱᱟᱛᱮ ᱛᱮᱦᱮᱧ ᱚᱲᱟᱜ ᱮ ᱪᱟᱞᱟᱣ ᱮᱱᱟ, ᱟᱞᱮ ᱫᱚ ᱵᱟᱞᱮ ᱪᱟᱞᱟᱣ ᱞᱮᱱᱟ᱾ ᱟᱨ ᱱᱚᱜᱼᱚ ᱱᱚᱝᱠᱟᱧ ᱟᱥᱮᱱ ᱵᱟᱲᱟᱭᱮᱫᱮ ᱠᱟᱱᱟ᱾ ᱞᱟᱸᱫᱟ᱾ ᱞᱚᱥᱚᱫ ᱚᱱᱟ ᱫᱷᱩᱲᱤ ᱠᱚᱭ ᱜᱟᱹᱨᱤᱭᱮᱫ ᱠᱟᱱᱟ᱾ ᱪᱟᱯᱚᱞ ᱠᱷᱟᱹᱞᱤ ᱛᱩᱫᱩᱜ ᱠᱟᱱ ᱛᱟᱭᱟ᱾ ᱪᱟᱯᱚᱞ ᱠᱚ ᱠᱷᱟᱹᱞᱤ ᱛᱩᱫᱩᱜ ᱠᱟᱱ ᱛᱟᱭᱟ ᱯᱩᱨᱟᱹ᱾ ᱱᱚᱜᱼᱚ ᱱᱚᱝᱠᱟ ᱵᱟᱲᱟᱭ ᱠᱟᱱᱟᱞᱮ ᱟᱹᱞᱤᱧ ᱫᱚ ᱜᱟᱛᱮ ᱠᱚ ᱱᱚᱜᱼᱚᱭ᱾ ᱱᱚᱜᱼᱚᱭ ᱫᱟᱬᱟ ᱵᱟᱲᱟᱭ ᱠᱟᱱᱟ᱾ ᱠᱭᱟ? ᱵᱟᱭ ᱵᱟᱜᱟᱣ ᱠᱟᱱᱟ ᱵᱚᱞᱮ, ᱟᱨᱦᱚᱸ ᱚᱱᱛᱮ ᱜᱮ ᱪᱟᱞᱟᱜᱼᱟ ᱵᱚᱞᱮ᱾ ᱢᱟ, ᱛᱤᱱᱟᱹᱜ ᱜᱷᱟᱹᱲᱤᱡ ᱟᱫᱚ ᱱᱩᱭ ᱫᱚᱧ ᱱᱚᱝᱠᱟ ᱵᱟᱲᱟᱭᱮᱭᱟ ᱟᱫᱚ᱾ ᱫᱤᱥᱟᱹᱭᱮᱫ ᱠᱚᱣᱟᱭ ᱚᱱᱛᱮ ᱨᱮ ᱢᱮᱱᱟᱜ ᱠᱚᱣᱟ ᱜᱟᱛᱮ᱾ ᱦᱳᱭ, ᱚᱱᱛᱮ ᱜᱮ ᱪᱟᱞᱟᱜᱼᱟ᱾ ᱮ, ᱚᱱᱟ ᱡᱟᱹᱱᱩᱢ ᱜᱮ, ᱡᱟᱹᱱᱩᱢ ᱛᱮ ᱮᱴᱮᱫ ᱠᱟᱜ, ᱪᱮᱫ ᱛᱮ ᱮᱴᱮᱫ ᱠᱟᱜ ᱢᱟᱢᱟ ᱵᱟ? ᱢᱟᱫ ᱠᱟᱱᱟ᱾ ᱟᱨ ᱚᱱᱟ ᱫᱚ ᱡᱟᱹᱱᱩᱢ ᱠᱟᱱᱟ, ᱚᱱᱮ ᱚᱱᱟ ᱠᱚᱫᱚ ᱡᱚᱢ ᱡᱟᱹᱱᱩᱢ ᱛᱮ ᱮᱴᱮᱫ ᱦᱮᱱᱟᱜᱼᱟ, ᱟᱢ ᱥᱟᱵ ᱛᱟᱱᱮᱡᱟ᱾ ᱪᱚᱞᱚ ᱵᱤᱴᱤ, ᱩᱫᱷᱟᱨ ᱪᱚᱞᱚ ᱱᱟ᱾ ᱞᱟᱸᱜᱟ ᱪᱟᱵᱟᱭᱮᱱᱟᱹᱧ ᱜᱟᱛᱮ ᱠᱚ᱾ ᱮᱱᱟᱱ ᱠᱷᱚᱱ ᱤᱭᱟᱹ ᱵᱟᱲᱟᱭᱮᱫᱮ ᱠᱟᱱᱟ, ᱮᱱᱟᱱ ᱠᱷᱚᱱ᱾ ᱮᱠᱪᱩᱭᱮᱞᱤ ᱱᱚᱣᱟ ᱫᱚ ᱵᱤᱴᱤᱭᱟᱜ, ᱵᱟᱹᱵᱩᱣᱟᱜ ᱢᱟᱞᱟ ᱛᱟᱦᱮᱸ ᱠᱟᱱᱟ᱾ ᱟᱫᱚ ᱵᱟᱹᱵᱩ ᱫᱚ ᱵᱟᱭ ᱦᱚᱨᱚᱜ ᱠᱟᱫᱟ, ᱵᱤᱴᱤᱧ ᱦᱚᱨᱚᱜ ᱟᱠᱟᱫᱮ ᱛᱟᱦᱮᱱᱟ᱾ ᱟᱫᱚ ᱵᱤᱴᱤ ᱫᱚ ᱡᱚᱥᱨᱟᱱᱟᱜ ᱜᱤᱯᱷᱴ ᱮ ᱯᱟᱲᱟᱣᱱᱟ, ᱱᱚᱰᱮ ᱵᱟᱨᱛᱷᱰᱮ ᱞᱮ ᱢᱟᱱᱟᱣ ᱠᱮᱫ ᱛᱟᱭᱟ᱾ ᱟᱫᱚ ᱚᱱᱟ ᱡᱚᱥᱨᱟᱱᱟᱜ ᱯᱟᱲᱟᱣᱱᱟ, ᱵᱤᱴᱤ ᱫᱚ ᱜᱤᱯᱷᱴ ᱮ ᱯᱟᱲᱟᱣᱱᱟ᱾ ᱟᱫᱚ ᱱᱚᱣᱟ ᱫᱚ ᱛᱤᱱᱟᱹᱜ ᱤᱧ ᱫᱚᱦᱚ ᱠᱟᱫᱟ, ᱤᱧᱤᱧ ᱦᱚᱨᱚᱜ ᱠᱟᱫᱟ, ᱤᱧᱟᱹᱜ ᱨᱮᱫᱚ ᱠᱟᱹᱴᱤᱡᱚᱜ ᱠᱟᱱᱟ, ᱱᱚᱜᱼᱚᱭ ᱠᱟᱹᱴᱤᱡᱚᱜ ᱠᱟᱱᱟ᱾ ᱵᱟᱹᱵᱩ ᱜᱮ ᱱᱟᱦᱟᱜ ᱤᱧ ᱦᱚᱨᱚᱜ ᱟᱭᱟ ᱞᱟᱹᱴᱩ ᱧᱚᱜ ᱞᱮ᱾ ᱟᱸᱜᱚᱵ ᱫᱚᱧ ᱵᱟᱹᱵᱩ ᱜᱮ ᱱᱟᱦᱟᱜ ᱤᱧ ᱦᱚᱨᱚᱜ ᱟᱭᱟ᱾ ᱱᱚᱜᱼᱚᱭ ᱱᱤᱛᱚᱜ ᱤᱧ ᱦᱚᱨᱚᱜ ᱠᱟᱜᱼᱟ ᱵᱚᱞᱮ᱾ ᱟᱨ ᱤᱧᱟᱹᱜ ᱛᱟᱦᱮᱸ ᱠᱟᱱ ᱛᱤᱧᱟᱹ, ᱤᱧᱟᱹᱜ ᱫᱚ ᱦᱮᱸᱫᱮᱭᱮᱱᱟ᱾ ᱪᱮᱫ ᱢᱟᱞᱟ ᱪᱚᱧ ᱠᱤᱨᱤᱧ ᱞᱮᱫ, ᱵᱮᱱᱟᱣ ᱦᱚᱪᱚᱣᱟᱜ ᱫᱚ ᱵᱟᱝ, ᱠᱤᱨᱤᱧᱟᱜ ᱛᱟᱦᱮᱸ ᱠᱟᱱᱟ ᱜᱟᱛᱮ ᱠᱚ, ᱟᱫᱚ ᱦᱮᱸᱫᱮᱭᱮᱱᱟ᱾ ᱟᱨ ᱱᱚᱛᱮ ᱫᱚ ᱜᱟᱡᱟᱲ ᱜᱮᱭᱟ ᱱᱚᱜᱼᱚᱭ ᱱᱚᱝᱠᱟ ᱱᱚᱜᱼᱚᱭ᱾ ᱟᱹᱰᱤ ᱫᱤᱱ ᱫᱚ ᱩᱱᱟᱹᱜ ᱜᱟᱡᱟᱲ ᱵᱟᱝ ᱛᱟᱦᱮᱸ ᱠᱟᱱᱟ ᱜᱟᱛᱮ ᱠᱚ, ᱱᱚᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱟᱹᱰᱤ ᱫᱤᱱ ᱫᱚ ᱩᱱᱟᱹᱜ ᱜᱟᱡᱟᱲ ᱵᱟᱝ ᱛᱟᱦᱮᱸ ᱠᱟᱱᱟ, ᱱᱤᱛᱚᱜ ᱯᱩᱨᱟᱹ ᱜᱟᱡᱟᱲ ᱪᱟᱵᱟᱭᱮᱱᱟ᱾ ᱱᱚᱜᱼᱚᱭ ᱧᱮᱞ ᱯᱮ, ᱦᱟᱱᱮ ᱪᱮᱫ ᱠᱚ ᱫᱟᱨᱮ ᱦᱮᱱᱟᱜᱼᱟ, ᱢᱟᱫ ᱜᱟᱡᱟᱲ, ᱪᱮᱫ ᱜᱟᱡᱟᱲ, ᱚᱱᱟ ᱧᱮᱞ ᱯᱮ, ᱚᱱᱟ ᱢᱟᱫ ᱜᱟᱡᱟᱲ ᱠᱚ, ᱪᱮᱫ ᱜᱟᱡᱟᱲ ᱠᱚ, ᱰᱷᱮᱞᱟ ᱜᱟᱡᱟᱲ ᱠᱚ, ᱪᱮᱫ ᱜᱟᱡᱟᱲ ᱠᱚ, ᱜᱟᱡᱟᱲ ᱵᱟᱝ ᱛᱟᱦᱮᱸ ᱠᱟᱱᱟ, ᱟᱫᱚ ᱯᱩᱨᱟᱹ ᱜᱟᱡᱟᱲ ᱮᱱᱟ᱾ ᱱᱚᱸᱰᱮ ᱫᱚ ᱟᱹᱰᱤ ᱯᱷᱟᱭᱞᱟ, ᱱᱚᱸᱰᱮ ᱫᱚ ᱪᱮᱫ ᱠᱚ ᱢᱮᱱᱟ, ᱥᱟᱯᱷᱟ ᱜᱮ ᱛᱟᱦᱮᱸ ᱠᱟᱱᱟ᱾ ᱚᱱᱟᱛᱮ ᱯᱩᱨᱟᱹᱧ ᱡᱚᱜ ᱵᱟᱲᱟᱭᱮᱫ ᱠᱟᱱ ᱛᱟᱦᱮᱱᱟ, ᱱᱚᱜᱼᱚᱭ ᱱᱚᱛᱮ ᱯᱩᱨᱟᱹᱧ ᱡᱚᱜ ᱵᱟᱲᱟᱭᱮᱫ ᱠᱟᱱ ᱛᱟᱦᱮᱱᱟ, ᱯᱩᱨᱟᱹ ᱜᱟᱡᱟᱲ ᱮᱱᱟ᱾ ᱚᱱᱟᱛᱮ ᱯᱩᱨᱟᱹᱧ ᱡᱚᱜ ᱥᱟᱯᱷᱟ ᱵᱟᱲᱟᱭᱮᱫ ᱠᱟᱱ ᱛᱟᱦᱮᱱᱟ, ᱚᱱᱟᱛᱮ ᱯᱩᱨᱟᱹ ᱜᱟᱡᱟᱲ ᱪᱟᱵᱟᱭᱮᱱᱟ᱾ ᱛᱤᱧ ᱯᱮ ᱜᱟᱛᱮ ᱠᱚ ᱠᱚᱲᱟ, ᱢᱟ ᱧᱮᱞᱮ ᱯᱮ, ᱱᱚᱜᱼᱚᱭ ᱪᱮᱫ ᱞᱮᱠᱟ ᱪᱟᱵᱟᱭᱮᱱᱟ ᱚᱲᱟᱜ ᱨᱮ ᱦᱮᱡ ᱠᱟᱛᱮ᱾ ᱱᱚᱜᱼᱚᱭ ᱤᱫᱷᱟᱨ ᱫᱮᱠᱷᱳ ᱛᱚ, ᱤᱫᱷᱟᱨ ᱫᱮᱠᱷᱳ, ᱯᱮᱦᱞᱮ ᱢᱳᱵᱟᱭᱤᱞ ᱵᱚᱱᱫ ᱠᱟᱨᱳ, ᱢᱳᱵᱟᱭᱤᱞ ᱵᱚᱱᱫ ᱠᱟᱨᱳ ᱱᱟ, ᱵᱚᱱᱫ ᱠᱟᱨᱳ᱾ ᱦᱮᱸ, ᱫᱮᱠᱷᱳ᱾ ᱦᱟᱭ ᱨᱮ ᱢᱟ, ᱪᱮᱫ ᱞᱮᱠᱟᱭ ᱧᱮᱞᱚᱜ ᱠᱟᱱᱟ᱾ ᱱᱚᱜᱼᱚᱭ ᱧᱮᱞᱮ ᱯᱮ, ᱪᱮᱫ ᱞᱮᱠᱟ ᱪᱟᱵᱟᱭᱮᱱᱟ ᱱᱩᱭ ᱜᱤᱫᱽᱨᱟᱹ ᱫᱚ᱾ ᱧᱮᱞᱮ ᱯᱮ ᱟᱯᱮ ᱫᱚ, ᱛᱤᱱᱟᱹᱜ ᱦᱮᱨᱳᱭ ᱧᱮᱞᱚᱜ ᱠᱟᱱ ᱛᱟᱞᱮᱭᱟ᱾ ᱱᱚᱜᱼᱚᱭ ᱯᱟᱠᱠᱟᱢ ᱧᱮᱞᱚᱜ ᱠᱟᱱᱟ ᱵᱮᱴᱟ᱾